ᱡᱚᱦᱟᱨ ᱜᱟᱛᱮ ᱠᱚ, ᱤᱧ ᱜᱮ ᱢᱚᱱᱳᱡᱽ ᱦᱟᱸᱥᱫᱟ ᱟᱨ ᱢᱚᱱᱳᱡᱽ ᱦᱟᱸᱥᱫᱟ ᱡᱤ ᱵᱞᱚᱜᱥ ᱤᱭᱩᱴᱩᱵᱽ ᱪᱮᱱᱮᱞ ᱨᱮ ᱥᱟᱹᱜᱩᱱ ᱫᱟᱨᱟᱢ ᱢᱮᱱᱟᱜᱼᱟ᱾ ᱟᱨ ᱤᱧ ᱠᱷᱟᱥ ᱠᱟᱨ ᱛᱮᱦᱮᱧ ᱱᱚᱛᱮᱧ ᱦᱮᱡ ᱟᱠᱟᱱᱟ, ᱱᱚᱣᱟ ᱡᱟᱢᱛᱟᱲᱟ ᱱᱚᱣᱟ ᱵᱟᱜᱟᱱ ᱨᱮ ᱢᱤᱫ ᱢᱩᱪᱤ ᱢᱮᱱᱟᱭᱟ, ᱡᱟᱦᱟᱸ ᱫᱚ ᱛᱩᱢᱫᱟᱜ ᱠᱚᱭ ᱟᱹᱠᱷᱨᱤᱧ ᱛᱟᱦᱮᱱᱟ᱾ ᱥᱚᱦᱨᱟᱭ ᱦᱚᱸ ᱥᱮᱴᱮᱨᱚᱜ ᱠᱟᱱᱟ ᱟᱨ ᱥᱚᱦᱨᱟᱭ ᱠᱷᱟᱹᱛᱤᱨ ᱱᱚᱣᱟ ᱨᱤᱯᱮᱭᱟᱨᱤᱝ ᱦᱚᱸ ᱛᱩᱢᱫᱟᱜ ᱴᱟᱢᱟᱠ ᱠᱚ ᱪᱟᱞᱟᱜ ᱠᱟᱱᱟ᱾ ᱟᱨ ᱟᱹᱰᱤᱜᱟᱱ ᱦᱚᱲᱟᱜ ᱛᱩᱢᱫᱟᱜ ᱞᱟᱹᱠᱛᱤ ᱢᱮᱱᱟᱜᱼᱟ, ᱡᱟᱦᱟᱸ ᱫᱚ ᱱᱩᱠᱤᱱ ᱵᱟᱨ ᱦᱚᱲ ᱦᱚᱸ ᱛᱩᱢᱫᱟᱜ ᱞᱟᱹᱜᱤᱫ ᱠᱤᱱ ᱦᱮᱡ ᱟᱠᱟᱱᱟ᱾ ᱟᱨ ᱦᱟᱹᱱᱤ ᱯᱮ ᱧᱮᱞ ᱫᱟᱲᱮᱭᱟᱜᱼᱟ ᱚᱱᱛᱮ ᱨᱮ ᱢᱩᱪᱤ, ᱡᱟᱦᱟᱸ ᱫᱚ ᱚᱱᱟ ᱛᱩᱢᱫᱟᱜ ᱮ ᱯᱷᱤᱴᱤᱝ ᱮᱫ ᱠᱟᱱᱟᱭ᱾ ᱟᱨ ᱵᱚᱱ ᱧᱮᱞ ᱫᱟᱲᱮᱭᱟᱜᱼᱟ ᱱᱚᱰᱮ ᱡᱟᱦᱟᱸ ᱫᱚ ᱡᱟᱢᱛᱟᱲᱟ ᱱᱚᱣᱟ ᱳᱵᱷᱟᱨ ᱵᱨᱤᱡᱽ ᱠᱮ ᱵᱟᱜᱟᱞ ᱨᱮᱜᱮ ᱱᱩᱭᱟᱜ ᱱᱚᱰᱮ ᱫᱚᱠᱟᱱ ᱢᱮᱱᱟᱜ ᱛᱟᱭᱟ᱾ ᱡᱟᱦᱟᱸᱭ ᱠᱚ ᱡᱩᱫᱤ ᱞᱟᱹᱠᱛᱤ ᱯᱟᱲᱟᱣ ᱯᱮ ᱠᱷᱟᱡ ᱯᱮ ᱦᱤᱡᱩᱜᱼᱟ᱾ ᱟᱨ ᱱᱤᱛ ᱵᱚᱱ ᱧᱮᱞ ᱫᱟᱲᱮᱭᱟᱜᱼᱟ, ᱛᱷᱚᱲᱟ ᱩᱱᱤ ᱦᱚᱸᱵᱚᱱ ᱠᱩᱞᱤᱭᱮᱭᱟ ᱪᱮᱫ ᱞᱮᱠᱟ ᱟᱭᱟᱜ ᱫᱚᱨ ᱫᱟᱢ ᱟᱨ ᱱᱚᱰᱮᱱᱟᱜ ᱯᱷᱮᱥᱤᱞᱤᱴᱤ ᱪᱮᱫ ᱠᱚ ᱢᱮᱱᱟᱜ ᱛᱟᱭᱟ, ᱚᱱᱟ ᱵᱚᱱ ᱠᱩᱞᱤᱭᱮᱭᱟ᱾ ᱛᱟᱵᱚᱱ ᱯᱮ, ᱟᱹᱰᱤ ᱱᱟᱯᱟᱭ ᱠᱚ ᱨᱩ ᱠᱮᱫᱟ᱾ ᱟᱨ ᱱᱚᱰᱮ ᱟᱹᱰᱤ ᱯᱷᱮᱱᱴᱟᱥᱴᱤᱠ ᱵᱩᱡᱷᱟᱹᱣ ᱮᱱᱟ᱾ ᱟᱨ ᱨᱩ ᱟᱸᱡᱚᱢ ᱛᱮᱦᱚᱸ ᱱᱚᱝᱠᱟ ᱵᱩᱡᱷᱟᱹᱣ ᱮᱱᱟ ᱡᱮ ᱢᱮᱱᱛᱮ ᱥᱚᱦᱨᱟᱭ ᱮᱠᱫᱚᱢ ᱱᱤᱛ ᱠᱷᱚᱱ ᱜᱮ ᱥᱮᱴᱮᱨᱮᱱ ᱞᱮᱠᱟ ᱟᱹᱭᱠᱟᱹᱣ ᱮᱱᱟ᱾ ᱟᱨ ᱯᱮ ᱵᱟᱰᱟᱭ ᱫᱟᱲᱮᱭᱟᱜᱼᱟ, ᱟᱨ ᱥᱚᱦᱨᱟᱭ ᱦᱚᱸ ᱟᱹᱰᱤ ᱥᱩᱨ ᱨᱮᱜᱮ ᱢᱮᱱᱟᱜ ᱛᱟᱵᱚᱱᱟ᱾ ᱟᱨ ᱡᱟᱱᱩᱣᱟᱨᱤ ᱯᱟᱲᱟᱣ ᱞᱮᱱᱠᱷᱟᱱ ᱜᱮ ᱟᱵᱚᱣᱟᱜ ᱥᱚᱦᱨᱟᱭ ᱦᱟᱸᱜ ᱥᱮᱴᱮᱨᱚᱜ ᱠᱟᱱᱟ᱾ ᱟᱨ ᱟᱹᱰᱤ ᱱᱟᱯᱟᱭ ᱠᱚ ᱨᱩ ᱠᱮᱫ ᱛᱟᱵᱚᱱᱟ᱾ ᱛᱚ ᱱᱩᱠᱩ ᱛᱷᱚᱲᱟ ᱵᱚᱱ ᱠᱩᱞᱤ ᱧᱚᱜ ᱠᱚᱣᱟ ᱪᱮᱫ ᱞᱮᱠᱟ ᱟᱠᱚᱣᱟᱜ ᱢᱚᱱᱮᱨᱮ ᱯᱷᱤᱞᱤᱝ ᱵᱩᱡᱷᱟᱹᱜ ᱠᱟᱱᱟ᱾ ᱛᱚ ᱡᱚᱦᱟᱨ ᱜᱮ ᱦᱳ᱾ ᱦᱮᱸ, ᱡᱚᱦᱟᱨ, ᱡᱚᱦᱟᱨ᱾ ᱟᱨ ᱪᱮᱫ ᱞᱮᱠᱟ ᱢᱮᱱᱟᱜ ᱛᱟᱵᱚᱱᱟ? ᱴᱷᱤᱠ ᱜᱮ, ᱱᱟᱯᱟᱭ ᱜᱮ᱾ ᱟᱯᱮ ᱫᱚ ᱪᱮᱫ ᱞᱮᱠᱟ? ᱟᱪᱪᱷᱟ, ᱟᱞᱮ ᱥᱮᱫ ᱦᱚᱸ ᱱᱟᱯᱟᱭ ᱜᱮ᱾ ᱴᱷᱤᱠ᱾ ᱟᱢ ᱨᱩ ᱠᱮᱫᱟ, ᱛᱚ ᱪᱮᱫ ᱞᱮᱠᱟᱢ ᱵᱩᱡᱷᱟᱹᱣ ᱠᱮᱫᱟ ᱟᱢ ᱦᱚᱸ? ᱛᱩᱢᱫᱟᱜ ᱢᱟ ᱟᱹᱞᱤᱧ ᱨᱮᱭᱟᱜ ᱠᱟᱹᱢᱤ ᱠᱟᱱᱟ, ᱛᱩᱢᱫᱟᱜ ᱡᱩᱛ ᱞᱟᱹᱜᱤᱫ᱾ ᱨᱩᱨᱩ ᱦᱚᱲ ᱜᱮ ᱵᱟᱲᱟᱭᱟ ᱪᱮᱫ ᱞᱮᱠᱟ, ᱩᱱᱤ ᱯᱮᱲᱟ ᱦᱚᱲ ᱠᱚ ᱠᱩᱞᱤ ᱵᱮᱱ ᱪᱮᱫ ᱞᱮᱠᱟ᱾ ᱴᱷᱤᱠ ᱜᱮᱭᱟ, ᱦᱮᱸ, ᱟᱫᱚ ᱠᱚ ᱢᱮᱱᱟ ᱪᱮᱫ ᱞᱮᱠᱟ ᱢᱮᱱᱟᱜᱼᱟ, ᱪᱮᱫ ᱞᱮᱠᱟ ᱵᱟᱝ᱾ ᱦᱮᱸ, ᱦᱮᱸ, ᱦᱮᱸ᱾ ᱤᱧ ᱫᱚ ᱠᱟᱹᱨᱤᱜᱚᱨ ᱠᱟᱱᱟ, ᱤᱧ ᱡᱩᱛ ᱠᱮᱫᱟ᱾ ᱟᱪᱪᱷᱟ, ᱟᱪᱪᱷᱟ, ᱴᱷᱤᱠ᱾ ᱟᱨ ᱨᱩ ᱦᱚᱲ ᱫᱚ ᱵᱟᱲᱟᱭᱟ ᱛᱚ ᱪᱮᱫ ᱞᱮᱠᱟ ᱢᱮᱱᱟᱜᱼᱟ, ᱪᱮᱫ ᱞᱮᱠᱟ ᱵᱟᱝ᱾ ᱦᱮᱸ, ᱦᱮᱸ᱾ ᱱᱚᱰᱮ ᱢᱟᱱᱮ ᱵᱚᱨᱟᱵᱚᱨ ᱜᱮᱢ ᱠᱟᱹᱢᱤ ᱛᱟᱦᱮᱱᱟ? ᱦᱮᱸ, ᱵᱚᱨᱟᱵᱚᱨ ᱜᱮ᱾ ᱱᱚᱣᱟ ᱫᱚᱠᱟᱱ 2 ᱥᱮᱨᱢᱟ ᱦᱩᱭᱱᱟ᱾ ᱟᱪᱪᱷᱟ, ᱟᱪᱪᱷᱟ᱾ ᱞᱚᱠᱰᱟᱣᱩᱱ ᱨᱮ ᱵᱚᱱᱫᱚ ᱛᱟᱦᱮᱸ ᱠᱟᱱᱟ, ᱛᱟᱨᱯᱚᱨᱮ ᱯᱷᱤᱨ ᱪᱟᱹᱞᱩᱭᱮᱱᱟ᱾ ᱱᱤᱛᱚᱜ ᱫᱚ ᱵᱚᱱᱫᱚ ᱵᱟᱠᱚ ᱛᱟᱦᱮᱱᱟ, ᱪᱟᱹᱞᱩ ᱜᱮ ᱛᱟᱦᱮᱱᱟ ᱱᱚᱰᱮ ᱜᱮ᱾ ᱤᱧ ᱨᱮᱱ ᱚᱲᱟᱜ ᱫᱚ ᱫᱟᱜ ᱴᱟᱺᱠᱤ ᱴᱷᱮᱱ ᱢᱮᱱᱟᱜᱼᱟ᱾ ᱟᱪᱪᱷᱟ, ᱟᱪᱪᱷᱟ᱾ ᱤᱧ ᱨᱮᱱ ᱧᱩᱛᱩᱢ ᱠᱟᱱᱟ ᱢᱚᱱᱩ᱾ ᱟᱪᱪᱷᱟ, ᱢᱚᱱᱩ ᱫᱟᱥ᱾ ᱢᱚᱱᱩ ᱫᱟᱥ ᱵᱟᱝ? ᱛᱩᱢᱫᱟᱜ ᱫᱚ ᱜᱮᱨᱮᱱᱴᱤ ᱜᱮ ᱧᱟᱢᱟ, ᱠᱟᱨᱟᱢ ᱛᱩᱢᱫᱟᱜ ᱦᱩᱭᱩᱜ᱾ ᱟᱪᱪᱷᱟ, ᱟᱪᱪᱷᱟ᱾ ᱡᱟᱦᱟᱸ ᱠᱟᱨᱟᱢ ᱜᱩᱨᱩ ᱠᱚ ᱵᱚᱨᱱᱚᱱᱟ ᱛᱚ ᱚᱱᱟ ᱛᱩᱢᱫᱟᱜ ᱨᱩᱣᱟᱹᱲ ᱦᱩᱭᱩᱜᱼᱟ, ᱯᱚᱭᱥᱟ ᱦᱚᱸ ᱨᱩᱣᱟᱹᱲ ᱦᱩᱭᱩᱜᱼᱟ᱾ ᱟᱨ ᱛᱚᱵᱮ ᱱᱚᱰᱮ ᱢᱟᱱᱮ ᱡᱟᱦᱟᱸ ᱛᱤᱥ ᱜᱮᱠᱚ ᱦᱮᱡ ᱫᱟᱲᱮ ᱠᱚ, ᱧᱟᱢ ᱫᱟᱲᱮᱭᱟᱜ ᱜᱮᱭᱟ ᱠᱚ? ᱦᱮᱸ, ᱠᱷᱩᱞᱟᱹᱣ ᱛᱟᱦᱮᱱ ᱜᱮᱭᱟ ᱫᱚᱠᱟᱱ? ᱦᱮᱸ, ᱦᱮᱸ᱾ ᱦᱮᱸ ᱛᱚ᱾ ᱦᱮᱸ, ᱚᱱᱟ ᱯᱷᱳᱱ ᱱᱚᱢᱵᱚᱨ ᱛᱮ ᱠᱚᱱᱴᱟᱠᱴ ᱦᱩᱭᱩᱜᱼᱟ᱾ ᱟᱪᱪᱷᱟ, ᱟᱪᱪᱷᱟ᱾ ᱯᱷᱳᱱ ᱱᱚᱢᱵᱚᱨ ᱛᱮ ᱠᱚᱱᱴᱟᱠᱴ ᱦᱩᱭᱩᱜᱼᱟ᱾ ᱟᱵᱮᱱ ᱫᱚ ᱚᱲᱟᱜ ᱨᱮ ᱛᱟᱦᱮᱱᱟ, ᱯᱷᱳᱱᱟ, ᱮ, ᱢᱤᱥᱛᱨᱤ, ᱦᱮᱸ᱾ ᱧᱟᱢᱟ ᱥᱮ ᱵᱟᱝ ᱧᱟᱢᱟ? ᱟᱪᱪᱷᱟ, ᱴᱷᱤᱠ ᱵᱟᱝ? ᱴᱷᱤᱠ᱾ ᱵᱟᱝ ᱛᱟᱦᱮᱱ ᱠᱷᱟᱡ ᱚᱰᱟᱨ ᱦᱩᱭᱩᱜᱼᱟ, ᱦᱮᱸ, 2-3 ᱫᱤᱱ ᱵᱟᱫ, 1 ᱥᱚᱯᱛᱟ ᱵᱟᱫ᱾ ᱛᱚ ᱛᱩᱢᱫᱟᱜ ᱠᱚ ᱟᱹᱠᱷᱨᱤᱧ ᱦᱚᱸ ᱟᱹᱠᱷᱨᱤᱧ ᱜᱮ ᱥᱮ ᱵᱷᱟᱲᱟ ᱠᱚᱛᱮ ᱦᱚᱸᱢ ᱮᱢᱟ ᱠᱚ ᱛᱟᱦᱮᱱ ᱜᱮᱭᱟ ᱥᱮ ᱪᱮᱫ ᱞᱮᱠᱟ? ᱵᱷᱟᱲᱟ ᱛᱮ ᱟᱹᱞᱤᱧ ᱫᱚ ᱵᱟᱞᱮ ᱮᱢᱟ ᱠᱟᱱᱟ, ᱛᱟᱦᱮᱸ ᱞᱮᱱ ᱠᱷᱟᱡ ᱮᱢᱟᱭ ᱨᱩ ᱦᱚᱲ ᱞᱟᱹᱜᱤᱫ ᱢᱤᱫ ᱵᱟᱨ ᱫᱤᱱ, ᱦᱮᱸ᱾ ᱵᱟᱝᱠᱷᱟᱱ ᱫᱚ ᱟᱹᱞᱤᱧ ᱴᱷᱮᱱ ᱟᱹᱠᱷᱨᱤᱧ ᱜᱮ, ᱵᱤᱥᱮᱥ ᱠᱟᱛᱮ ᱟᱹᱠᱷᱨᱤᱧ ᱜᱮ ᱢᱮᱱᱟᱜᱼᱟ᱾ ᱟᱹᱠᱷᱨᱤᱧ ᱜᱮ ᱵᱟᱝ? ᱱᱟᱣᱟ ᱜᱮ᱾ ᱟᱨ ᱱᱟᱣᱟᱱᱟᱜ ᱟᱹᱠᱷᱨᱤᱧ, ᱚᱱᱟ ᱨᱮ ᱡᱟᱦᱟᱱᱟᱜ ᱜᱮᱨᱮᱱᱴᱤ ᱠᱚ ᱛᱟᱦᱮᱱ ᱠᱟᱱ ᱜᱮᱭᱟ? ᱦᱮᱸ, ᱠᱷᱟᱨᱟᱱ ᱛᱮ ᱜᱮᱨᱮᱱᱴᱤ 1 ᱥᱮᱨᱢᱟ᱾ ᱟᱨ ᱠᱷᱟᱨᱮᱱ ᱨᱮᱱᱟᱜ ᱵᱟᱝ? ᱦᱮᱸ, ᱠᱷᱟᱨᱮᱱ᱾ ᱟᱨ ᱡᱩᱫᱤ ᱡᱟᱦᱟᱱᱟᱜ ᱵᱷᱩᱜᱟᱹᱜ ᱮᱢᱟᱱ ᱞᱮᱱ ᱠᱷᱟᱡ ᱡᱩᱫᱤ? ᱚᱱᱟ ᱦᱟᱨᱛᱟ ᱨᱮᱭᱟᱜ ᱠᱟᱢ ᱠᱟᱱᱟ, ᱦᱟᱨᱛᱟ ᱫᱚ ᱚᱠᱚᱭ ᱥᱟᱵ ᱫᱟᱲᱮᱭᱟᱜᱼᱟ? ᱟᱪᱪᱷᱟ, ᱟᱪᱪᱷᱟ᱾ ᱥᱮ ᱵᱟᱝ? ᱦᱮᱸ, ᱦᱮᱸ᱾ ᱢᱮᱲᱦᱮᱫ ᱨᱮᱭᱟᱜ ᱜᱟᱹᱰᱤ ᱫᱚ ᱨᱟᱹᱯᱩᱫᱚᱜ ᱠᱟᱱᱟ, ᱱᱚᱣᱟ ᱫᱚ ᱦᱟᱨᱛᱟ ᱨᱮᱭᱟᱜ ᱠᱟᱱᱟ᱾ ᱦᱮᱸ᱾ ᱠᱟᱱᱟ᱾ ᱦᱟᱥᱟ ᱠᱚᱞ᱾ ᱦᱮᱸ, ᱦᱟᱥᱟ ᱠᱚᱞ ᱠᱟᱱᱟ᱾ ᱦᱟᱥᱟ ᱠᱚᱞ, ᱦᱮᱸ᱾ ᱦᱟᱥᱟ ᱠᱚᱞ ᱠᱟᱱᱟ᱾ ᱟᱪᱪᱷᱟ, ᱟᱪᱪᱷᱟ, ᱚᱱᱟ ᱠᱚᱫᱚ ᱟᱯᱱᱟᱨᱟᱜ ᱤᱭᱟᱹ ᱜᱮ ᱵᱟᱝ? ᱦᱮᱸ᱾ ᱟᱪᱪᱷᱟ, ᱠᱷᱟᱹᱞᱤ ᱠᱟᱨᱮᱱᱴ ᱨᱮᱱᱟᱜ ᱛᱮ ᱢᱟᱱᱮ ᱜᱮᱨᱮᱱᱴᱤ ᱛᱟᱦᱮᱱ ᱠᱟᱱᱟ᱾ ᱦᱮᱸ, ᱠᱟᱨᱮᱱᱴ᱾ ᱟᱪᱪᱷᱟ, ᱛᱤᱱᱟᱹᱜ ᱫᱤᱱ ᱨᱮ ᱜᱮᱨᱮᱱᱴᱤ ᱛᱟᱦᱮᱱ ᱠᱟᱱ ᱛᱟᱢᱟ? ᱥᱚᱦᱨᱟᱭ ᱨᱮ ᱦᱟᱛᱟᱣ ᱠᱷᱟᱱ ᱮᱠᱫᱚᱢ ᱵᱟᱯᱞᱟ ᱫᱷᱟᱹᱵᱤᱡ ᱮᱠᱫᱚᱢ᱾ ᱵᱟᱯᱞᱟ ᱦᱟᱹᱵᱤᱡ ᱵᱟᱝ? ᱟᱪᱪᱷᱟ᱾ ᱱᱚᱛᱮ ᱢᱟ ᱫᱟᱜ ᱦᱩᱭᱩᱜ ᱛᱚ, ᱛᱚᱠᱷᱚᱱ ᱫᱚ ᱚᱠᱚᱭ ᱪᱮᱫ ᱞᱮᱠᱟ ᱫᱚᱦᱚᱭᱟ, ᱵᱟᱝ ᱫᱚᱦᱚᱭᱟ, ᱵᱟᱝ ᱫᱚᱦᱚᱭᱟ, ᱚᱠᱚᱭ ᱦᱮᱸ᱾ ᱵᱟᱲᱟᱭᱟ᱾ ᱵᱟᱝ, ᱢᱤᱫ ᱡᱚᱲᱟ ᱛᱩᱢᱫᱟᱜ ᱵᱟᱨᱭᱟ ᱴᱟᱢᱟᱠ ᱥᱮᱴ ᱦᱩᱭᱩᱜ ᱠᱟᱱᱟ᱾ ᱚ, ᱥᱮᱴ ᱦᱩᱭᱩᱜ ᱠᱟᱱᱟ ᱵᱟᱝ? ᱚᱱᱟᱛᱮ 7500 ᱯᱟᱲᱟᱜ ᱠᱟᱱᱟ᱾ 7500? ᱯᱷᱤᱠᱥ ᱫᱟᱢ ᱠᱟᱱᱟ 7500᱾ 7500᱾ ᱵᱟᱨᱭᱟ ᱴᱟᱢᱟᱠ? ᱛᱩᱢᱫᱟᱜ ᱟᱨ ᱵᱟᱨᱭᱟ ᱴᱟᱢᱟᱠ᱾ ᱦᱮᱸ᱾ 7500᱾ 7500᱾ 7500 ᱯᱟᱲᱟᱜ᱾ ᱟᱨ ᱢᱤᱫᱴᱮᱡ ᱴᱟᱢᱟᱠ ᱛᱩᱢᱫᱟᱜ 6000 ᱯᱟᱲᱟᱜ᱾ ᱟᱪᱪᱷᱟ, 6000᱾ ᱦᱮᱸ, 6000᱾ ᱟᱪᱪᱷᱟ, ᱟᱪᱪᱷᱟ᱾ ᱢᱤᱫ ᱡᱚᱲᱟ ᱛᱩᱢᱫᱟᱜ, ᱢᱤᱫᱴᱮᱡ ᱴᱟᱢᱟᱠ, 6000᱾ ᱟᱨ ᱵᱟᱨᱭᱟ ᱦᱟᱛᱟᱣ ᱠᱷᱟᱡ 7500᱾ ᱟᱪᱪᱷᱟ, ᱛᱚᱵᱮ ᱡᱟᱦᱟᱸᱭ ᱠᱚ ᱱᱚᱰᱮ ᱠᱷᱚᱡ ᱢᱟᱱᱞᱤᱭᱟ ᱠᱤᱨᱤᱧ ᱤᱫᱤᱭᱟᱠᱚ, ᱛᱚ ᱛᱷᱚᱲᱟ ᱱᱚᱰᱮᱱᱟᱜ ᱮᱰᱨᱮᱥ ᱠᱚ ᱞᱟᱹᱭ ᱟᱠᱚ ᱢᱮ, ᱡᱮ ᱢᱮᱱᱛᱮ ᱱᱚᱰᱮᱱᱟᱜ ᱪᱮᱫ ᱮᱰᱨᱮᱥ ᱠᱟᱱᱟ? ᱛᱚ ᱱᱚᱣᱟ ᱫᱚ ᱡᱟᱢᱛᱟᱲᱟ ᱜᱮ ᱠᱟᱱᱟ ᱛᱚ? ᱟᱪᱪᱷᱟ, ᱡᱟᱢᱛᱟᱲᱟ, ᱢᱟᱱᱮ ᱡᱟᱢᱛᱟᱲᱟ ᱢᱤᱭᱩᱡᱤᱭᱟᱢ ᱨᱳᱰ ᱵᱟᱝ? ᱢᱤᱭᱩᱡᱤᱭᱟᱢ ᱨᱳᱰ᱾ ᱟᱪᱪᱷᱟ᱾ ᱳᱵᱷᱟᱨ ᱵᱨᱤᱡᱽ ᱞᱟᱥᱴ ᱨᱮᱜᱮ ᱢᱮᱱᱟᱜᱼᱟ᱾ ᱦᱮᱸ᱾ ᱥᱳᱱᱟᱞᱤᱠᱟ ᱜᱮ ᱢᱮᱱᱟᱜᱼᱟ᱾ ᱦᱮᱸ, ᱦᱮᱸ᱾ ᱥᱳᱱᱟᱞᱤᱠᱟ᱾ ᱦᱟᱱᱟ ᱯᱮ ᱧᱮᱞ ᱫᱟᱲᱮᱭᱟᱜᱼᱟ, ᱥᱳᱱᱟᱞᱤᱠᱟ ᱚᱸᱰᱮ ᱥᱳᱨᱩᱢ ᱢᱮᱱᱟᱜᱼᱟ, ᱟᱨ ᱱᱚᱣᱟ ᱥᱟᱢᱱᱮ ᱨᱮᱜᱮ ᱱᱚᱣᱟ ᱛᱩᱢᱫᱟᱜ ᱨᱮᱱᱟᱜ ᱱᱚᱰᱮ ᱫᱚᱠᱟᱱ ᱢᱮᱱᱟᱜᱼᱟ, ᱡᱟᱦᱟᱸ ᱫᱚ ᱱᱩᱭ ᱢᱤᱥᱛᱨᱤ ᱯᱮ ᱧᱮᱞᱮ ᱠᱟᱱᱟ᱾ ᱟᱨ ᱯᱮ ᱡᱟᱦᱟᱸᱭ ᱠᱚᱯᱮ ᱦᱟᱛᱟᱣ ᱠᱷᱟᱡ᱾ ᱛᱩᱢᱫᱟᱜ ᱨᱮᱭᱟᱜ ᱜᱮᱨᱮᱱᱴᱤ ᱦᱩᱭᱩᱜᱼᱟ, ᱚᱱᱟ ᱫᱚ ᱟᱪᱪᱷᱟ, ᱟᱪᱪᱷᱟ᱾ ᱠᱳᱱᱳ ᱤᱭᱟᱹ ᱵᱟᱹᱱᱩᱜᱼᱟ᱾ ᱟᱪᱪᱷᱟ, ᱤᱫᱤ ᱠᱟᱛᱮ ᱛᱩᱢᱫᱟᱜ ᱫᱚ ᱯᱟᱪᱷᱮ ᱦᱟᱨᱛᱟ ᱤᱭᱟᱹᱭᱮᱱᱟ, ᱯᱚᱥᱟᱜ ᱮᱱᱟ, ᱛᱚ ᱚᱱᱟ ᱫᱚ ᱤᱭᱟᱹ ᱦᱩᱭᱩᱜᱼᱟ, ᱵᱩᱡᱷᱟᱹᱣ? ᱪᱟᱦᱮ ᱠᱤ ᱮᱢ ᱠᱮᱫᱟ 8000 ᱴᱟᱠᱟ, 7500 ᱴᱟᱠᱟ, ᱟᱨᱦᱚᱸ ᱦᱟᱛᱟᱣ 1500 ᱴᱟᱠᱟ, 2000 ᱴᱟᱠᱟ, ᱚᱱᱟ ᱵᱟᱝ ᱦᱩᱭᱩᱜᱼᱟ᱾ ᱚᱱᱟ ᱫᱚ ᱥᱟᱱᱟᱢ ᱴᱷᱮᱡ ᱜᱮ ᱥᱟᱦᱟᱣ ᱦᱩᱭᱩᱜᱼᱟ, ᱵᱩᱡᱷᱟᱹᱣ? ᱦᱮᱸ᱾ ᱟᱵᱮᱱ ᱡᱩᱫᱤ ᱟᱨ ᱠᱮᱥᱳ ᱛᱩᱢᱫᱟᱜ ᱫᱚ ᱵᱚᱜᱚᱭᱮᱱᱟ, ᱵᱟᱝ? ᱦᱮᱸ᱾ ᱛᱚ ᱟᱨᱦᱚᱸ ᱮᱢᱟᱭᱟ 1500 ᱴᱟᱠᱟ, ᱵᱟᱝ, ᱛᱚ ᱠᱚᱥᱴᱚ ᱢᱚᱱᱮᱛᱮ᱾ ᱟᱪᱪᱷᱟ᱾ ᱚᱱᱟ ᱞᱟᱹᱜᱤᱫ ᱛᱚᱠᱷᱚᱱ ᱦᱩᱭᱩᱜ ᱜᱮ, ᱵᱮᱱᱟᱣ ᱦᱩᱭᱩᱜ ᱜᱮ᱾ ᱟᱪᱪᱷᱟ, ᱟᱪᱪᱷᱟ᱾ ᱵᱮᱱᱟᱣ ᱦᱩᱭᱩᱜᱼᱟ ᱟᱨ ᱛᱟᱭᱚᱢ ᱛᱮ ᱵᱚᱞᱮ ᱨᱤᱯᱮᱭᱟᱨᱤᱝ ᱦᱩᱭᱩᱜᱼᱟ, ᱵᱟᱝ? ᱟᱪᱪᱷᱟ᱾ ᱯᱚᱭᱥᱟ ᱠᱚ ᱵᱟᱠᱚ ᱞᱟᱜᱟᱣᱟ᱾ ᱟᱪᱪᱷᱟ, ᱛᱚ ᱚᱱᱟ ᱨᱤᱯᱮᱭᱟᱨᱤᱝ ᱥᱚᱢᱚᱭ ᱯᱚᱭᱥᱟ ᱞᱟᱜᱟᱜ ᱛᱟᱦᱮᱱᱟ ᱥᱮ ᱵᱟᱝ ᱞᱟᱜᱟᱜ? ᱵᱟᱝ, ᱡᱟᱦᱟᱸ ᱢᱤᱫ ᱥᱮᱨᱢᱟ ᱯᱟᱨᱚᱢ ᱱᱟ ᱛᱟᱨ ᱠᱟᱛᱮ᱾ ᱢᱤᱫ ᱥᱮᱨᱢᱟ ᱠᱮ ᱵᱟᱫ ᱢᱟᱱᱮ ᱡᱟᱦᱟᱸ ᱨᱤᱯᱮᱭᱟᱨᱤᱝ ᱮ ᱟᱹᱜᱩᱭᱟ ᱩᱱᱤᱭᱟᱜ ᱯᱚᱭᱥᱟ ᱞᱟᱜᱟᱜᱼᱟ? ᱯᱚᱭᱥᱟ ᱫᱚ ᱞᱟᱜᱟᱜ ᱜᱮᱭᱟ᱾ ᱟᱨ ᱢᱤᱫ ᱥᱮᱨᱢᱟ ᱵᱷᱤᱛᱨᱤ ᱨᱮ ᱡᱟᱦᱟᱸ ᱛᱤᱱᱟᱹᱜ ᱫᱤᱱ ᱛᱮ ᱜᱮᱨᱮᱱᱴᱤᱢ ᱮᱢ ᱠᱟᱱᱟ, ᱤᱱᱟᱹᱜ ᱠᱷᱟᱨᱤᱱ ᱛᱮ᱾ ᱟᱨ ᱚᱱᱟ ᱵᱤᱪ ᱨᱮ ᱡᱩᱫᱤ ᱚᱲᱮᱡ ᱠᱚ ᱦᱩᱭ ᱞᱮᱱ ᱠᱷᱟᱱ? ᱡᱮ ᱢᱤᱫ ᱥᱚᱯᱛᱟ ᱢᱤᱫ ᱢᱟᱹᱦᱱᱟᱹ ᱛᱮ ᱚᱲᱮᱡ ᱮᱱᱟ᱾ ᱦᱮᱸ᱾ ᱵᱚᱫᱞᱤ ᱦᱩᱭᱩᱜ ᱜᱮᱭᱟ᱾ ᱵᱚᱫᱞᱤ ᱦᱩᱭᱩᱜ ᱜᱮᱭᱟ᱾ ᱛᱚ ᱚᱱᱟ ᱨᱮ ᱯᱚᱭᱥᱟ ᱫᱚ ᱵᱟᱢ ᱦᱟᱛᱟᱣᱟ? ᱵᱟᱝ, ᱪᱮᱫ ᱞᱟᱹᱜᱤᱫ ᱦᱟᱛᱟᱣᱟ? ᱟᱪᱪᱷᱟ, ᱟᱪᱪᱷᱟ, ᱴᱷᱤᱠ, ᱴᱷᱤᱠ᱾ 750 ᱮᱢ ᱠᱮᱫᱟ, ᱟᱨᱦᱚᱸ ᱢᱮᱱᱟ ᱫᱮᱱ 1500 ᱴᱟᱠᱟ᱾ ᱦᱮᱸ᱾ ᱚᱱᱟ ᱵᱟᱠᱚ ᱠᱚᱥᱴᱚᱜᱼᱟ? ᱠᱚᱥᱴᱚ ᱜᱮ᱾ ᱠᱚᱥᱴᱚ ᱜᱮ᱾ ᱛᱚ? ᱚᱱᱟ ᱫᱚ ᱴᱷᱤᱠ᱾ ᱟᱪᱪᱷᱟ, ᱢᱟᱹᱫᱟᱹᱲᱤᱭᱟᱹ ᱵᱚᱭᱦᱟ ᱠᱤᱱ ᱦᱮᱡ ᱟᱠᱟᱱᱟ, ᱱᱩᱠᱤᱱ ᱛᱷᱚᱲᱟ ᱢᱤᱫ ᱵᱟᱨ ᱠᱟᱛᱷᱟ, ᱟᱨ ᱪᱮᱫ ᱞᱟᱹᱜᱤᱫ ᱠᱤᱱ ᱦᱮᱡ ᱟᱠᱟᱱᱟ, ᱱᱩᱠᱤᱱ ᱦᱚᱸ ᱛᱷᱚᱲᱟ ᱱᱟᱥᱮᱱᱟᱜ ᱤᱧ ᱠᱩᱞᱤ ᱧᱚᱜ ᱠᱤᱱᱟ᱾ ᱦᱮᱸ? ᱛᱚ ᱡᱚᱦᱟᱨ ᱜᱮ ᱵᱚᱭᱦᱟ, ᱱᱟᱯᱟᱭ ᱜᱮ ᱢᱮᱱᱟᱜ ᱵᱮᱱᱟ ᱛᱚ? ᱦᱮᱸ, ᱟᱹᱞᱤᱧ ᱱᱟᱯᱟᱭ ᱜᱮ ᱢᱮᱱᱟᱜ ᱞᱤᱧᱟ᱾ ᱟᱪᱪᱷᱟ, ᱛᱚ ᱞᱟᱹᱭ ᱫᱟᱲᱮᱭᱟᱜ ᱵᱮᱱ, ᱟᱵᱮᱱ ᱱᱚᱰᱮ ᱛᱷᱚᱲᱟ ᱵᱚᱞᱮ ᱵᱮᱱ ᱦᱮᱡ ᱠᱟᱱ ᱛᱮᱧ ᱠᱩᱞᱤ ᱧᱚᱜ ᱮᱫ ᱵᱮᱱᱟ, ᱵᱚᱞᱮ ᱪᱮᱫ ᱠᱷᱟᱹᱛᱤᱨ ᱵᱮᱱ ᱦᱮᱡ ᱠᱟᱱᱟ ᱟᱵᱮᱱ? ᱟᱹᱞᱤᱧ ᱫᱚ ᱱᱚᱣᱟ ᱛᱩᱢᱫᱟᱜ ᱞᱤᱧ ᱱᱚᱜᱼᱚᱭ ᱞᱤᱧ ᱟᱹᱜᱩ ᱟᱠᱟᱫᱼᱟ, ᱢᱟᱱᱮ ᱟᱪᱪᱷᱟ᱾ ᱱᱚᱣᱟ ᱞᱤᱧ ᱟᱨᱮᱡ ᱦᱚᱪᱚᱭ ᱞᱟᱹᱜᱤᱫ ᱞᱤᱧ ᱟᱹᱜᱩ ᱟᱠᱟᱫᱼᱟ᱾ ᱦᱮᱸ᱾ ᱦᱟᱛᱟᱣ ᱦᱩᱭ ᱞᱮᱱᱟ, ᱢᱟᱱᱮ ᱱᱩᱭ ᱴᱷᱮᱡ ᱜᱮ ᱦᱟᱛᱟᱣ ᱦᱩᱭ ᱠᱟᱱᱟ, ᱟᱨ ᱞᱟᱜᱽᱵᱷᱟᱜᱽ 2-3 ᱥᱟᱞ ᱦᱩᱭᱱᱟ ᱦᱟᱛᱟᱣ ᱠᱟᱛᱮ᱾ ᱦᱮᱸ᱾ ᱟᱪᱪᱷᱟ᱾ ᱥᱚᱦᱨᱟᱭ ᱠᱚ ᱥᱩᱨᱩᱜ ᱠᱟᱱ ᱛᱮ ᱟᱫᱚ ᱱᱤᱛᱚᱜ ᱫᱚ ᱱᱚᱜᱼᱚᱭ ᱠᱷᱟᱨᱮᱢ ᱦᱚᱪᱚ ᱞᱟᱹᱜᱤᱫ ᱦᱮᱡ ᱦᱩᱭ ᱠᱟᱱᱟ᱾ ᱟᱪᱪᱷᱟ᱾ ᱟᱫᱚ ᱟᱹᱰᱤ ᱵᱟᱹᱲᱦᱤᱭᱟᱹ ᱜᱮ ᱱᱩᱭ ᱢᱤᱥᱛᱨᱤ ᱟᱹᱰᱤ ᱵᱮᱥ ᱜᱮ ᱵᱮᱱᱟᱣᱟ, ᱟᱫᱚ ᱚᱱᱟᱛᱮ ᱱᱚᱜᱼᱚᱭ ᱵᱮᱱᱟᱣ ᱦᱚᱪᱚ ᱦᱩᱭᱩᱜ ᱠᱟᱱᱟ᱾ ᱟᱪᱪᱷᱟ᱾ ᱟᱪᱪᱷᱟ, ᱛᱚ ᱵᱮᱱ ᱞᱟᱹᱭ ᱫᱟᱲᱮᱭᱟᱜᱼᱟ ᱚᱠᱟ ᱠᱷᱚᱡ ᱵᱮᱱ ᱦᱮᱡ ᱠᱟᱱᱟ ᱟᱵᱮᱱ ᱫᱚ? ᱟᱹᱞᱤᱧ ᱫᱚ ᱠᱷᱤᱡᱩᱨᱤᱭᱟ, ᱟᱹᱛᱩ ᱫᱚ ᱠᱷᱤᱡᱩᱨᱤᱭᱟ, ᱟᱪᱪᱷᱟ᱾ ᱯᱷᱟᱛᱮᱯᱩᱨ, ᱡᱟᱢᱛᱟᱲᱟ᱾ ᱯᱷᱟᱛᱮᱯᱩᱨ ᱡᱟᱢᱛᱟᱲᱟ ᱵᱟᱝ? ᱦᱮᱸ᱾ ᱯᱨᱚᱠᱷᱚᱸᱰ ᱯᱷᱟᱛᱮᱯᱩᱨ ᱵᱟᱝ? ᱦᱮᱸ, ᱟᱨ ᱯᱚᱧᱪᱟᱭᱮᱛ ᱦᱚᱸ ᱯᱷᱟᱛᱮᱯᱩᱨ ᱜᱮ ᱯᱟᱲᱟᱜ ᱠᱟᱱ ᱛᱟᱞᱮᱭᱟ, ᱟᱹᱛᱩ ᱫᱚ ᱠᱷᱤᱡᱩᱨᱤᱭᱟ᱾ ᱟᱪᱪᱷᱟ, ᱟᱪᱪᱷᱟ᱾ ᱟᱫᱚ ᱛᱚ ᱥᱚᱨᱦᱟᱭ ᱛᱤᱭᱳᱜ ᱠᱟᱱᱟ ᱛᱚ ᱠᱷᱟᱨᱤᱱ ᱞᱟᱹᱜᱤᱫ ᱛᱩᱢᱫᱟᱜ ᱠᱚ ᱵᱟᱵᱚᱱ ᱟᱹᱜᱩ ᱞᱮᱠᱷᱟᱱ ᱵᱟᱝ ᱦᱩᱭᱩᱜ ᱠᱟᱱᱟ ᱛᱚ᱾ ᱦᱮᱸ, ᱦᱮᱸ᱾ ᱟᱨ ᱴᱷᱤᱠ ᱜᱮᱛᱟᱭᱟ, ᱠᱷᱟᱨᱤᱱ ᱦᱚᱸ ᱢᱚᱡᱽ ᱜᱮ ᱠᱷᱟᱨᱤᱱ ᱫᱟ, ᱛᱩᱢᱫᱟᱜ ᱦᱚᱸ ᱴᱷᱤᱠ ᱜᱮᱛᱟᱭᱟ᱾ ᱟᱪᱪᱷᱟ, ᱟᱨ ᱢᱟᱱᱮ ᱛᱤᱱᱟᱹᱜ ᱥᱟᱞ ᱞᱟᱦᱟ ᱨᱮᱵᱮᱱ ᱤᱫᱤ ᱞᱮᱫᱟ ᱱᱚᱣᱟ? ᱱᱚᱣᱟ ᱞᱟᱜᱽᱵᱷᱟᱜᱽ ᱦᱩᱭᱱᱟ 2-3 ᱥᱟᱞ ᱦᱩᱭᱩᱜ ᱞᱟᱹᱜᱤᱫ᱾ 3 ᱥᱟᱞ᱾ ᱛᱚ 3 ᱥᱟᱞ ᱨᱮ ᱢᱟᱱᱮ ᱠᱷᱟᱨᱤᱱ ᱠᱚ ᱚᱪᱚᱜ ᱵᱟᱲᱟ ᱞᱮᱱᱟ ᱵᱤᱪ ᱠᱚᱨᱮ? ᱚᱱᱟ ᱵᱤᱪ ᱨᱮ? ᱠᱷᱟᱨᱤᱱ ᱫᱚ, ᱦᱮᱸ, 3 ᱥᱟᱞ ᱨᱮ ᱚᱪᱚᱜ ᱫᱚ ᱱᱮᱜᱼᱮ ᱱᱤᱝᱠᱟ ᱜᱮ ᱵᱟᱝ ᱚᱪᱚᱜ ᱠᱟᱱᱟ᱾ ᱟᱪᱪᱷᱟ᱾ ᱡᱟᱹᱥᱛᱤ ᱫᱚ ᱱᱮᱜᱼᱮ ᱦᱟᱞᱠᱟ ᱯᱷᱩᱞᱠᱟ ᱚᱪᱚᱜ ᱠᱟᱱᱟ᱾ ᱦᱟᱞᱠᱟ ᱯᱷᱩᱞᱠᱟ ᱵᱟᱝ? ᱦᱮᱸ, ᱦᱮᱸ᱾ ᱟᱨ ᱢᱟᱱᱮ ᱵᱚᱪᱷᱚᱨ ᱵᱚᱪᱷᱚᱨ ᱨᱮ ᱢᱟᱱᱮ ᱠᱷᱟᱨᱤᱱ ᱤᱫᱤᱭᱟᱜ ᱠᱟᱱ ᱛᱟᱦᱮᱱᱟ ᱵᱟᱝ? ᱦᱮᱸ, ᱠᱷᱟᱨᱤᱱ ᱫᱚ ᱢᱤᱫ ᱫᱚᱢ ᱦᱩᱭ ᱠᱟᱱᱟ᱾ ᱟᱪᱪᱷᱟ᱾ ᱵᱤᱪ ᱨᱮ ᱢᱤᱫ ᱫᱚᱢ ᱦᱩᱭ ᱠᱟᱱᱟ᱾ ᱢᱟᱱᱮ ᱴᱤᱠᱟᱣᱟᱴ ᱢᱟᱱᱮ ᱟᱹᱰᱤ ᱵᱟᱲᱦᱤᱭᱟ ᱜᱮ᱾ ᱴᱤᱠᱟᱣᱟᱴ ᱫᱚ ᱟᱹᱰᱤ ᱵᱮᱥ ᱜᱮᱭᱟ ᱮᱠᱫᱚᱢ, ᱢᱟᱱᱮ ᱟᱪᱪᱷᱟ, ᱴᱤᱠᱟᱣᱟᱴ ᱟᱪᱪᱷᱟ᱾ ᱫᱚ ᱮᱠᱫᱚᱢ ᱟᱹᱰᱤ ᱵᱮᱥ ᱜᱮᱭᱟ, ᱢᱤᱥᱛᱨᱤ ᱟᱹᱰᱤ ᱵᱮᱥ ᱜᱮ ᱵᱮᱱᱟᱣᱟ᱾ ᱟᱨ ᱛᱚᱵᱮ ᱱᱚᱣᱟ ᱱᱤᱛᱚᱜ ᱨᱤᱯᱮᱭᱟᱨᱤᱝ ᱞᱟᱹᱜᱤᱫ ᱵᱮᱱ ᱦᱮᱡ ᱠᱟᱱᱟ ᱵᱟᱝ? ᱨᱤᱯᱮᱭᱟᱨᱤᱝ ᱞᱟᱹᱜᱤᱫ ᱱᱚᱣᱟ ᱞᱤᱧ ᱟᱹᱜᱩ ᱟᱠᱟᱫᱼᱟ᱾ ᱛᱚ ᱢᱤᱥᱛᱨᱤ ᱱᱩᱠᱤᱱ ᱟᱢ ᱛᱤᱱᱟᱹᱜ ᱫᱤᱱ ᱵᱷᱤᱛᱨᱤ ᱨᱮ ᱨᱤᱯᱮᱭᱟᱨᱤᱝ ᱠᱟᱛᱮᱢ ᱮᱢᱟ ᱠᱤᱱᱟ? 28 ᱛᱟᱹᱨᱤᱠᱷ ᱢᱟ ᱦᱩᱭᱩᱜᱼᱟ, ᱰᱤᱥᱮᱢᱵᱚᱨ᱾ 28 ᱛᱟᱹᱨᱤᱠᱷ᱾ ᱛᱚ ᱱᱚᱣᱟ ᱨᱩ ᱠᱟᱛᱮ ᱪᱮᱫ ᱞᱮᱠᱟ ᱵᱮᱱ ᱵᱩᱡᱷᱟᱹᱣ ᱠᱮᱫᱟ? ᱵᱟᱝ, ᱱᱚᱣᱟ ᱨᱮᱭᱟᱜ ᱟᱲᱟᱝ ᱦᱚᱸ ᱟᱹᱰᱤ ᱱᱟᱯᱟᱭ ᱜᱮᱭᱟ, ᱢᱚᱡᱽ ᱜᱮᱭᱟ᱾ ᱟᱪᱪᱷᱟ, ᱟᱪᱪᱷᱟ᱾ ᱟᱫᱚ ᱱᱚᱣᱟ ᱞᱤᱧ ᱠᱩᱞᱤ ᱠᱮᱫᱮᱭᱟ, ᱟᱫᱚ ᱢᱮᱱᱫᱟ ᱱᱚᱣᱟ ᱫᱚ ᱡᱚᱥ ᱯᱩᱨᱟᱹ ᱞᱟᱹᱜᱤᱫ ᱞᱮ ᱵᱮᱱᱟᱣ ᱟᱠᱟᱫᱼᱟ᱾ ᱟᱫᱚ ᱮᱱᱛᱮ ᱱᱩᱠᱩ ᱫᱚ ᱮᱱᱛᱮ ᱵᱮᱵᱽᱥᱟᱭ ᱠᱟᱱ ᱛᱟᱠᱚᱣᱟ᱾ ᱟᱫᱚ ᱢᱮᱱᱠᱷᱟᱱ ᱛᱩᱢᱫᱟᱜ ᱨᱮᱭᱟᱜ ᱵᱷᱚᱞᱤᱭᱩᱢ ᱟᱹᱰᱤ ᱥᱯᱚᱥᱴ ᱜᱮᱭᱟ, ᱟᱲᱟᱝ ᱟᱹᱰᱤ ᱥᱤᱵᱤᱞ ᱜᱮᱭᱟ᱾ ᱨᱩ ᱨᱮᱦᱚᱸ ᱟᱹᱰᱤ ᱵᱮᱥ ᱜᱮ ᱟᱹᱭᱠᱟᱹᱜ ᱠᱟᱱᱟ ᱟᱹᱭᱠᱟᱹᱣ ᱫᱚ᱾ ᱟᱹᱰᱤ ᱱᱟᱯᱟᱭ ᱵᱟᱝ? ᱟᱹᱰᱤ ᱱᱟᱯᱟᱭ᱾ ᱟᱨ ᱱᱚᱣᱟ ᱚᱱᱩᱥᱟᱨ ᱛᱮᱜᱮ ᱟᱹᱞᱤᱧ ᱞᱤᱧ ᱢᱮᱛᱟᱭ ᱠᱟᱱᱟ, ᱟᱹᱞᱤᱧᱟᱜ ᱡᱟᱦᱟᱸᱢ ᱠᱷᱟᱨᱤᱱᱟ ᱵᱚᱞᱮ, ᱱᱚᱣᱟ ᱚᱱᱩᱥᱟᱨ ᱛᱮᱜᱮ ᱵᱮᱱᱟᱣ ᱢᱮ᱾ ᱦᱮᱸ᱾ ᱟᱹᱞᱤᱧ ᱦᱚᱸ ᱟᱹᱰᱤ ᱢᱚᱡᱽ ᱞᱤᱧ ᱟᱹᱭᱠᱟᱹᱣ ᱠᱮᱫᱟ ᱤᱭᱟᱹ ᱨᱮ᱾ ᱛᱚᱵᱮ ᱢᱤᱥᱛᱨᱤ, ᱱᱩᱠᱤᱱ ᱱᱚᱣᱟ ᱠᱤᱱ ᱨᱩ ᱞᱟᱜᱟ ᱠᱮᱫᱟ, ᱟᱫᱚ ᱟᱹᱰᱤ ᱱᱟᱯᱟᱭ ᱠᱤᱱ ᱵᱩᱡᱷᱟᱹᱣ ᱠᱮᱫᱟ᱾ ᱱᱚᱣᱟ ᱨᱮᱱᱟᱜ ᱟᱲᱟᱝ ᱟᱹᱰᱤ ᱵᱮᱥᱴ ᱜᱮᱭᱟ, ᱦᱮᱸ᱾ ᱟᱫᱚ ᱱᱩᱠᱤᱱ ᱠᱤᱱ ᱢᱮᱱ ᱦᱚᱪᱚᱭᱮᱫᱟ ᱵᱚᱞᱮ ᱱᱚᱣᱟ ᱞᱮᱠᱟ ᱜᱮ ᱵᱚᱞᱮ ᱦᱟᱱᱟᱴᱟᱜ ᱦᱚᱸᱢ ᱵᱮᱱᱟᱣ ᱠᱟᱛᱟ ᱠᱤᱱᱟ᱾ ᱚᱱᱠᱟ ᱜᱮ ᱵᱮᱱᱟᱣ ᱦᱩᱭᱩᱜᱼᱟ᱾ ᱮᱠᱫᱚᱢ ᱚᱱᱠᱟ ᱜᱮ ᱡᱮᱢᱚᱱ ᱵᱮᱱᱟᱣ ᱠᱟᱛᱟ ᱠᱤᱱ ᱢᱮ᱾ ᱦᱮᱸ᱾ ᱡᱮᱢᱚᱱ ᱥᱚᱦᱨᱟᱭ ᱨᱮ ᱟᱹᱰᱤ ᱠᱟᱡᱟᱠ ᱟᱸᱡᱚᱢᱚᱜ᱾ ᱟᱨ ᱱᱚᱣᱟ ᱛᱤᱭᱟᱹᱜ ᱡᱩᱛ ᱠᱟᱱᱟ᱾ ᱜᱟᱛᱮ ᱠᱩᱲᱤ ᱦᱚᱸ ᱵᱟᱲᱟᱭ ᱠᱟᱱᱟ ᱪᱮᱫ ᱞᱮᱠᱟ ᱛᱩᱢᱫᱟᱜ ᱵᱮᱱᱟᱣ ᱠᱮᱫᱟ ᱢᱩᱪᱤ, ᱵᱟᱝ? ᱦᱮᱸ᱾ ᱛᱚᱵᱮ ᱛᱚ᱾ ᱛᱚ, ᱟᱢ ᱦᱚᱸ ᱵᱚᱭᱦᱟ ᱨᱩ ᱠᱟᱛᱮ ᱪᱮᱫ ᱞᱮᱠᱟᱢ ᱵᱩᱡᱷᱟᱹᱣ ᱠᱮᱫ ᱛᱟᱵᱚᱱᱟ? ᱤᱧ ᱦᱚᱸ ᱨᱩ ᱨᱮ ᱟᱹᱰᱤ ᱵᱮᱥ ᱜᱤᱧ ᱵᱩᱡᱷᱟᱹᱣ ᱠᱮᱜᱼᱟ᱾ ᱟᱪᱪᱷᱟ᱾ ᱮᱠᱫᱚᱢ ᱛᱩᱢᱫᱟᱜ ᱫᱚ ᱟᱹᱰᱤ, ᱢᱟᱱᱮ, ᱮᱠᱫᱚᱢ ᱵᱮᱥ ᱜᱮ ᱵᱮᱱᱟᱣ ᱠᱟᱱᱟ᱾ ᱦᱮᱸ᱾ ᱟᱹᱰᱤ ᱱᱟᱯᱟᱭ ᱜᱮ ᱵᱩᱡᱷᱟᱹᱣ ᱮᱱᱟ ᱨᱩ ᱠᱟᱛᱮ᱾ ᱟᱪᱪᱷᱟ᱾ ᱟᱫᱚ ᱟᱯᱮ ᱦᱚᱸ ᱡᱟᱦᱟᱸᱭ ᱠᱚᱢᱟ ᱱᱚᱣᱟ ᱵᱞᱚᱜ ᱯᱮ ᱧᱮᱞᱮᱫ ᱠᱟᱱ ᱛᱟᱭᱟ, ᱦᱤᱡᱩᱜ ᱯᱮ, ᱛᱷᱚᱲᱟ ᱵᱷᱤᱡᱤᱴ ᱛᱟᱵᱚᱱ ᱯᱮ ᱱᱚᱰᱮ ᱦᱚᱸ᱾ ᱟᱹᱰᱤ ᱵᱮᱥ ᱵᱮᱱᱟᱜ ᱠᱟᱱᱟ ᱛᱩᱢᱫᱟᱜ᱾ ᱟᱨ ᱟᱯᱮ ᱦᱚᱸ ᱢᱤᱫ ᱫᱚᱢ ᱜᱟᱱ ᱦᱮᱡ ᱠᱟᱛᱮ ᱱᱚᱰᱮ ᱡᱳᱜᱟᱡᱳᱜᱽ ᱯᱮ ᱢᱤᱥᱛᱨᱤ ᱥᱟᱶ᱾ ᱟᱹᱰᱤ ᱵᱮᱥ ᱜᱮ ᱵᱮᱱᱟᱣᱮᱫᱼᱟ᱾ ᱛᱚ ᱢᱟ ᱮᱱᱠᱷᱟᱱ ᱛᱚᱵᱮ᱾ ᱱᱩᱭᱟᱜ ᱡᱟᱦᱟᱸ ᱵᱷᱤᱰᱤᱭᱳ ᱯᱮ ᱧᱮᱞ ᱠᱮᱫᱟ, ᱟᱫᱚᱞᱮ ᱟᱥᱚᱜ ᱠᱟᱱᱟ ᱟᱯᱮ ᱴᱷᱮᱡ ᱵᱚᱞᱮ ᱱᱩᱭᱟᱜ ᱵᱞᱚᱜ ᱨᱮ ᱮᱱᱛᱮᱫ ᱧᱮᱞ ᱠᱮᱫᱟ ᱯᱮ, ᱠᱩᱥᱤᱭᱟᱜ ᱠᱟᱱᱟ ᱯᱮ, ᱨᱟᱹᱥᱠᱟᱹᱜ ᱠᱟᱱᱟ ᱯᱮ, ᱛᱚ ᱱᱩᱭᱟᱜ ᱵᱞᱚᱜ ᱦᱚᱸᱯᱮ ᱤᱭᱟᱹᱭ ᱛᱟᱭᱟ, ᱞᱟᱭᱤᱠ ᱯᱮ, ᱥᱟᱵᱥᱠᱨᱟᱭᱤᱵ ᱯᱮ᱾ ᱟᱨ ᱱᱚᱜᱼᱚᱭ ᱱᱩᱭ ᱡᱟᱦᱟᱸ, ᱪᱮᱫ ᱧᱩᱛᱩᱢ ᱟᱢᱟᱜ? ᱤᱧᱟᱹᱜ ᱢᱚᱱᱳᱡᱽ ᱦᱟᱸᱥᱫᱟ ᱡᱤ ᱵᱞᱚᱜᱥ ᱤᱭᱩᱴᱩᱵᱽ ᱪᱮᱱᱮᱞ᱾ ᱱᱩᱭ ᱡᱟᱦᱟᱸ ᱢᱚᱱᱳᱡᱽ ᱦᱟᱸᱥᱫᱟ ᱵᱞᱚᱜ ᱤᱭᱩᱴᱩᱵᱽ ᱪᱮᱱᱮᱞ ᱡᱟᱦᱟᱸ ᱠᱟᱱ ᱛᱟᱭᱟ, ᱟᱫᱚ ᱟᱹᱰᱤ ᱵᱮᱥ ᱮ ᱵᱮᱱᱟᱣᱮᱫᱼᱟ᱾ ᱟᱫᱚ ᱟᱥᱚᱜ ᱟᱹᱧ, ᱟᱹᱞᱤᱧ ᱦᱚᱸ ᱱᱚᱜᱼᱚᱭ ᱨᱩ ᱠᱟᱛᱮ ᱟᱹᱰᱤ ᱵᱮᱥ ᱞᱤᱧ ᱟᱹᱭᱠᱟᱹᱣ ᱠᱮᱫᱟ᱾ ᱟᱫᱚ ᱱᱩᱭᱟᱜ ᱪᱮᱱᱮᱞ ᱦᱚᱸ ᱛᱷᱚᱲᱟ ᱥᱟᱵᱥᱠᱨᱟᱭᱤᱵ ᱛᱟᱭ ᱯᱮ ᱟᱨ ᱞᱟᱭᱤᱠ ᱛᱟᱭ ᱯᱮ, ᱠᱚᱢᱮᱱᱴ ᱛᱟᱭ ᱯᱮ᱾ ᱟᱹᱰᱤ ᱵᱮᱥ ᱮ ᱵᱮᱱᱟᱣᱮᱫᱼᱟ ᱵᱞᱚᱜ ᱵᱷᱤᱰᱤᱭᱳ ᱠᱚ ᱟᱵᱚ ᱠᱚ ᱞᱟᱹᱜᱤᱫ᱾ ᱢᱟ ᱮᱱᱠᱷᱟᱱ ᱟᱯᱮ ᱠᱚ ᱟᱹᱰᱤ ᱥᱟᱨᱦᱟᱣ᱾ ᱡᱟᱦᱟᱸᱭ ᱠᱚ ᱱᱚᱣᱟ ᱵᱞᱚᱜ ᱵᱷᱤᱰᱤᱭᱳ ᱯᱮ ᱧᱮᱞᱮᱫ ᱛᱟᱵᱚᱱᱟ, ᱛᱚ ᱱᱚᱰᱮ ᱜᱮ ᱦᱤᱡᱩᱜ ᱛᱟᱵᱚᱱ ᱯᱮ, ᱱᱚᱰᱮ ᱟᱯᱮ ᱯᱮ ᱠᱚᱱᱴᱮᱠᱴ ᱫᱟᱲᱮᱭᱟᱜᱼᱟ ᱱᱩᱭ ᱢᱤᱥᱛᱨᱤ ᱴᱷᱮᱱ᱾ ᱡᱚᱛᱚ ᱜᱟᱛᱮ ᱠᱚ ᱟᱨ ᱱᱚᱣᱟ ᱤᱭᱩᱴᱩᱵᱽ ᱨᱮᱱ ᱚᱰᱤᱭᱮᱱᱥ ᱠᱚ ᱴᱷᱮᱱ ᱟᱥ ᱢᱮᱱᱟᱜᱼᱟ ᱡᱮ ᱱᱚᱝᱠᱟ ᱜᱮ ᱟᱨᱚ ᱦᱤᱡᱩᱜ ᱠᱟᱱ ᱥᱚᱦᱨᱟᱭ ᱨᱮ ᱟᱯᱮ ᱠᱚ ᱞᱟᱹᱜᱤᱫ ᱱᱟᱣᱟ ᱱᱟᱣᱟ ᱵᱞᱚᱜ ᱵᱷᱤᱰᱤᱭᱳ ᱦᱚᱸ ᱦᱤᱡᱩᱜ ᱛᱟᱵᱚᱱᱟ᱾ ᱟᱨ ᱵᱞᱚᱜ ᱪᱮᱱᱮᱞ ᱨᱮ ᱠᱚᱱᱴᱤᱱᱤᱭᱩ ᱛᱟᱦᱮᱱ ᱞᱟᱹᱜᱤᱫ ᱱᱚᱣᱟ ᱵᱞᱚᱜ ᱪᱮᱱᱮᱞ ᱥᱟᱵᱥᱠᱨᱟᱭᱤᱵ ᱠᱟᱛᱮ ᱫᱚᱦᱚ ᱠᱟᱛᱟ ᱵᱚᱱ ᱯᱮ, ᱡᱟᱦᱟᱸ ᱫᱚ ᱟᱨᱚ ᱱᱟᱣᱟ ᱱᱟᱣᱟ ᱵᱞᱚᱜ ᱵᱷᱤᱰᱤᱭᱳ ᱯᱮ ᱧᱮᱞ ᱫᱟᱲᱮᱭᱟᱜ ᱛᱟᱵᱚᱱᱟ᱾ ᱟᱫᱚ ᱛᱤᱦᱤᱧ ᱫᱚ ᱱᱤᱝᱠᱟ ᱜᱮ, ᱟᱨᱚ ᱵᱚᱱ ᱧᱟᱯᱟᱢᱟ ᱱᱮᱠᱥᱴ ᱵᱷᱤᱰᱤᱭᱳ ᱨᱮ᱾